ᱯᱚᱭᱥᱟ ᱴᱟᱠᱟ ᱵᱟᱹᱱᱩᱜ ᱛᱟᱞᱮᱭᱟ ᱟᱨ ᱞᱟᱦᱟ ᱥᱮᱫ ᱵᱟᱞᱮ ᱛᱟᱲᱟᱢ ᱫᱟᱲᱮᱭᱟᱜᱼᱟ᱾ ᱟᱞᱮᱭᱟᱜ ᱫᱚ ᱠᱚᱭ ᱜᱟᱹᱞᱛᱤ ᱵᱟᱹᱱᱩᱜ ᱛᱟᱞᱮᱭᱟ, ᱟᱞᱮ ᱫᱚ ᱤᱱᱟᱹᱜ ᱫᱤᱱ ᱟᱵᱚᱣᱟᱜ ᱫᱤᱥᱚᱢ, ᱟᱵᱚᱣᱟᱜ ᱨᱟᱡᱽ ᱥᱚᱨᱠᱟᱨᱮ ᱢᱮᱱ ᱛᱟᱦᱮᱱᱟ᱾ शादी हो गया, ये बोल के शादी हुआ। ᱱᱚᱣᱟ ᱞᱟᱹᱜᱤᱫ ᱞᱮ ᱦᱮᱡ ᱠᱟᱱᱟ ᱡᱮ ᱥᱚᱨᱠᱟᱨᱮ ᱫᱟᱭᱟ ᱟᱵᱚᱱᱟ ᱟᱨ ᱟᱵᱚᱨᱮᱱ ᱥᱚᱨᱠᱟᱨ ᱠᱟᱱᱟ᱾ ᱵᱟᱵᱟ ᱵᱟᱹᱱᱩᱜ ᱠᱚᱣᱟ, ᱤᱧ ᱨᱮᱱ ᱫᱚ ᱵᱟᱵᱟ ᱵᱟᱹᱱᱩᱭᱟ, ᱠᱷᱟᱹᱞᱤ ᱜᱚ ᱢᱮᱱᱟᱭᱟ᱾ ᱦᱮᱞᱳ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱦᱚᱲ ᱱᱟᱯᱟᱭ ᱢᱮᱱᱟᱜ ᱯᱮ᱾ ᱛᱚ ᱜᱟᱛᱮ ᱠᱚ, ᱛᱮᱦᱮᱧ ᱟᱯᱮ ᱠᱚ ᱥᱟᱢᱟᱝ ᱛᱮ ᱠᱤᱪᱷᱩ ᱜᱟᱱ ᱠᱷᱚᱵᱚᱨ ᱟᱹᱜᱩ ᱠᱟᱛᱮ ᱤᱧ ᱦᱮᱡ ᱥᱮᱴᱮᱨ ᱠᱟᱱᱟ᱾ ᱛᱚ ᱟᱥᱟᱭ ᱤᱧ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱛᱚ ᱯᱩᱭᱞᱩ ᱠᱷᱚᱵᱚᱨ ᱞᱮᱠᱟᱛᱮ ᱦᱩᱭᱩᱜ ᱠᱟᱱᱟ ᱡᱮ ᱡᱷᱟᱲᱠᱷᱚᱸᱰ ᱨᱮᱱᱟᱜ ᱫᱷᱟᱱᱵᱟᱫᱽ ᱰᱤᱥᱴᱨᱤᱠᱴ ᱨᱮ ᱡᱟᱦᱟᱸ ᱫᱚ 3 ᱥᱟᱞ ᱞᱟᱦᱟᱨᱮ ᱦᱳᱢ ᱜᱟᱨᱰ ᱠᱚᱣᱟᱜ ᱵᱟᱦᱟᱞᱤ ᱦᱩᱭ ᱞᱮᱱ ᱛᱟᱦᱮᱱᱟ, ᱵᱟᱴ ᱱᱤᱛᱚᱜ ᱫᱷᱟᱹᱵᱤᱡ ᱩᱱᱠᱩ ᱦᱳᱢ ᱜᱟᱨᱰ ᱠᱮᱱᱰᱤᱰᱮᱴ ᱠᱚᱣᱟᱜ ᱡᱚᱭᱮᱱᱤᱝ ᱵᱟᱝ ᱦᱩᱭ ᱟᱠᱟᱱᱟ᱾ ᱛᱚ ᱚᱱᱟ ᱠᱚ ᱤᱫᱤ ᱠᱟᱛᱮ ᱜᱮ ᱩᱱᱠᱩ ᱦᱳᱢ ᱜᱟᱨᱰ ᱠᱮᱱᱰᱤᱰᱮᱴ ᱡᱟᱦᱟᱸᱭ ᱠᱚ ᱥᱤᱞᱮᱠᱴ ᱦᱩᱭ ᱞᱮᱱ ᱛᱟᱦᱮᱱᱟ, ᱩᱱᱠᱩ 40 ᱫᱤᱱ ᱠᱷᱚᱱᱟᱜ ᱫᱷᱟᱱᱵᱟᱫᱽ ᱰᱤᱥᱴᱨᱤᱠᱴ ᱨᱮᱠᱚ ᱫᱷᱟᱨᱱᱟᱭᱮᱫ ᱛᱟᱦᱮᱱᱟ᱾ ᱵᱟᱴ ᱱᱤᱛᱚᱜ ᱫᱷᱟᱹᱵᱤᱡ ᱛᱮ ᱩᱱᱠᱩᱣᱟᱜ ᱠᱟᱛᱷᱟ ᱚᱠᱚᱭ ᱦᱚᱸ ᱵᱟᱝᱠᱚ ᱟᱸᱡᱚᱢᱮᱫ ᱛᱟᱦᱮᱸ ᱠᱟᱱᱟ᱾ ᱛᱚ ᱚᱱᱟ ᱠᱚ ᱤᱫᱤ ᱠᱟᱛᱮ ᱜᱮ ᱩᱱᱠᱩ ᱛᱟᱲᱟᱢ ᱛᱮᱜᱮ ᱨᱟᱸᱪᱤ ᱠᱚ ᱪᱟᱞᱟᱣ ᱮᱱᱟ, ᱚᱸᱰᱮ ᱠᱚ ᱫᱷᱟᱨᱱᱟᱭᱟ ᱢᱮᱱᱛᱮ᱾ ᱛᱚ ᱡᱚᱠᱷᱚᱱ ᱜᱮ ᱨᱟᱸᱪᱤ ᱠᱚ ᱥᱮᱴᱮᱨ ᱮᱱᱟ, ᱚᱸᱰᱮ ᱯᱩᱞᱤᱥ ᱠᱚ ᱨᱚᱠᱟᱣ ᱠᱮᱫ ᱠᱚᱣᱟ ᱚᱱᱟ ᱫᱷᱟᱨᱱᱟ ᱤᱫᱤ ᱠᱟᱛᱮ᱾ ᱛᱚ ᱪᱚᱞᱚ ᱛᱚᱠᱷᱟᱱ ᱩᱱᱠᱩ ᱦᱳᱢ ᱜᱟᱨᱰ ᱠᱮᱱᱰᱤᱰᱮᱴ ᱠᱚ ᱪᱮᱫ ᱠᱚ ᱞᱟᱹᱭᱮᱜᱼᱟ, ᱟᱠᱚᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱟᱨ ᱱᱟᱪᱟᱨ ᱜᱤᱫᱽᱨᱟᱹ ᱢᱮᱱᱟᱜ ᱞᱮᱭᱟ, ᱯᱩᱭᱥᱟᱹ ᱴᱟᱠᱟ ᱦᱚᱸ ᱵᱟᱹᱱᱩᱜ ᱛᱟᱞᱮᱭᱟ᱾ ᱟᱨ ᱫᱷᱟᱱᱵᱟᱫᱽ ᱠᱷᱚᱱ ᱞᱮ ᱛᱟᱲᱟᱢ ᱛᱟᱲᱟᱢ ᱛᱮ ᱨᱟᱸᱪᱤ ᱛᱚᱠ ᱞᱮ ᱦᱮᱡ ᱠᱟᱱᱟ᱾ ᱟᱞᱮ ᱫᱚ ᱱᱚᱣᱟ ᱞᱟᱹᱜᱤᱫ ᱞᱮ ᱦᱮᱡ ᱠᱟᱱᱟ ᱡᱮ ᱥᱚᱨᱠᱟᱨᱮ ᱫᱟᱭᱟ ᱟᱵᱚᱱᱟ ᱟᱨ ᱟᱵᱚᱨᱮᱱ ᱥᱚᱨᱠᱟᱨ ᱠᱟᱱᱟᱭ᱾ ᱟᱵᱚᱣᱟᱜ ᱫᱤᱥᱚᱢ, ᱟᱵᱚᱣᱟᱜ ᱨᱟᱡᱽ ᱥᱚᱨᱠᱟᱨᱮ ᱢᱮᱱ ᱛᱟᱦᱮᱱᱟ, ᱢᱮᱱᱠᱷᱟᱱ ᱱᱤᱛᱚᱜ ᱟᱞᱮ ᱵᱟᱭ ᱠᱚᱭ ᱟᱞᱮ ᱠᱟᱱᱟ᱾ ᱥᱚᱨᱠᱟᱨ ᱴᱷᱮᱱ ᱱᱤᱭᱟᱹ ᱜᱤᱧ ᱜᱩᱦᱟᱹᱨᱟ ᱡᱮ ᱠᱤ ᱟᱞᱮ ᱦᱳᱢ ᱜᱟᱨᱰ ᱱᱚᱠᱨᱤ ᱡᱚᱞᱫᱤ ᱮᱢᱟ ᱞᱮ ᱢᱟ᱾ ᱟᱞᱮ ᱫᱚ ᱱᱚᱣᱟ ᱠᱤ ᱪᱷᱟᱲᱟ ᱮᱴᱟᱜ ᱱᱚᱠᱨᱤ ᱫᱚ ᱵᱟᱞᱮ ᱦᱟᱛᱟᱣ ᱫᱟᱲᱮᱭᱟᱜᱼᱟ, ᱠᱤᱭᱩᱸᱠᱤ ᱤᱱᱟᱹᱜ ᱯᱚᱭᱥᱟ ᱴᱟᱠᱟ ᱵᱟᱹᱱᱩᱜ ᱛᱟᱞᱮᱭᱟ ᱟᱨ ᱞᱟᱦᱟ ᱥᱮᱫ ᱵᱟᱞᱮ ᱛᱟᱲᱟᱢ ᱫᱟᱲᱮᱭᱟᱜᱼᱟ᱾ ᱱᱤᱭᱟᱹ ᱜᱤᱧ ᱱᱮᱦᱚᱨᱚᱜ ᱠᱟᱱᱟ ᱡᱮ ᱥᱚᱨᱠᱟᱨ ᱡᱚᱞᱫᱤ ᱥᱮ ᱡᱚᱞᱫᱤ ᱦᱳᱢ ᱜᱟᱨᱰ ᱱᱚᱠᱨᱤ ᱡᱮᱢᱚᱱ ᱮᱢᱟ ᱞᱮ᱾ ᱟᱨ ᱥᱚᱨᱠᱟᱨ ᱦᱮᱢᱚᱱᱛ ᱫᱟᱫᱟ ᱴᱷᱮᱱ ᱱᱮᱦᱚᱨᱚᱜ ᱠᱟᱱᱟ, ᱩᱥᱟᱹᱨᱟ ᱛᱮ ᱠᱚᱭᱚᱜ ᱟᱞᱮ ᱢᱮ, ᱟᱞᱮ ᱦᱚᱲ ᱜᱤᱫᱽᱨᱟᱹ ᱟᱨ ᱡᱷᱟᱲᱠᱷᱚᱸᱰ ᱨᱮᱱ ᱢᱩᱞᱵᱟᱥᱤ᱾ ᱤᱧ ᱫᱚ ᱱᱚᱣᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱟᱱᱟ᱾ ᱟᱞᱮ ᱫᱚ ᱦᱮᱢᱚᱱᱛ ᱥᱚᱨᱠᱟᱨ ᱴᱷᱮᱡ ᱠᱷᱚᱱ ᱱᱤᱭᱟᱹ ᱜᱮᱞᱮ ᱱᱮᱦᱚᱨᱚᱜ ᱠᱟᱱᱟ, ᱟᱞᱮ ᱫᱚ ᱡᱚᱞᱫᱤ ᱡᱚᱭᱮᱱᱤᱝ ᱮ ᱮᱢᱟ ᱞᱮ ᱢᱟ᱾ ᱟᱞᱮᱭᱟᱜ ᱫᱚ ᱠᱚᱭ ᱜᱟᱹᱞᱛᱤ ᱵᱟᱹᱱᱩᱜ ᱛᱟᱞᱮᱭᱟ᱾ ᱟᱞᱮ ᱫᱚ ᱤᱱᱟᱹᱜ ᱫᱤᱱ ᱠᱷᱚᱱ ᱫᱷᱟᱨᱱᱟ ᱨᱮᱞᱮ ᱫᱩᱲᱩᱵ ᱠᱟᱱᱟ, ᱩᱱᱟᱹᱜ ᱫᱤᱱ ᱠᱷᱚᱱ ᱪᱤᱞᱤ ᱦᱚᱸ ᱵᱟᱠᱚ ᱠᱚᱭᱚᱜ ᱟᱞᱮ ᱠᱟᱱᱟ᱾ ᱟᱨ ᱟᱢ ᱥᱚᱨᱠᱟᱨ ᱢᱮᱱᱟᱢ ᱛᱟᱞᱮᱭᱟ, ᱟᱵᱚᱨᱮᱱ ᱦᱮᱢᱚᱱᱛ ᱥᱚᱨᱠᱟᱨ, ᱞᱮᱠᱤᱱ ᱟᱢ ᱵᱟᱢ ᱠᱚᱭᱚᱜ ᱟᱞᱮ ᱠᱟᱱᱟ᱾ ᱟᱞᱮ ᱤᱱᱟᱹᱜ ᱫᱤᱱ ᱠᱷᱚᱱ ᱟᱞᱮᱭᱟᱜ ᱡᱤᱣᱤ ᱫᱤᱱ ᱞᱚᱜ ᱠᱟᱱ ᱛᱟᱞᱮᱭᱟ᱾ ᱟᱞᱮ ᱫᱚ ᱤᱱᱟᱹᱜ ᱞᱮ ᱢᱮᱦᱱᱚᱛ ᱠᱮᱫᱟ, ᱤᱱᱟᱹᱜ ᱚᱲᱟᱜ ᱨᱮᱱ ᱦᱚᱲ ᱠᱚ ᱥᱚᱵ ᱠᱩᱪ ᱠᱚ ᱮᱢᱟᱫ ᱞᱮᱭᱟ᱾ ᱟᱨ ᱛᱤᱱᱟᱹᱜ ᱫᱤᱱ ᱠᱚ ᱟᱞᱮ ᱫᱚ ᱠᱚ ᱞᱟᱹᱭ ᱞᱮᱭᱟ, ᱟᱞᱮ ᱵᱟᱯᱞᱟ ᱦᱚᱲ ᱠᱟᱱᱟᱞᱮ, ᱟᱞᱮ ᱫᱚ ᱚᱲᱟᱜ ᱠᱷᱚᱱ ᱵᱟᱠᱚ ᱠᱩᱞᱟᱹᱣ ᱞᱮᱭᱟ᱾ ᱱᱤᱛᱚᱜ ᱫᱚᱠᱚ ᱢᱮᱱᱫᱟ ᱪᱮᱫ ᱟᱯᱮ ᱫᱚ ᱟᱭᱢᱟ ᱫᱤᱱ ᱠᱷᱚᱱ ᱯᱮ ᱫᱟᱹᱲ ᱠᱮᱫᱟ, ᱟᱭᱢᱟ ᱫᱤᱱ ᱠᱷᱚᱱ ᱱᱚᱠᱨᱤ ᱵᱟᱝ ᱦᱩᱭᱩᱜ ᱠᱟᱱ ᱛᱟᱯᱮᱭᱟ, ᱟᱞᱮ ᱫᱚ ᱚᱠᱟ ᱠᱷᱚᱡ ᱞᱮ ᱧᱟᱢᱟ? ᱟᱢ ᱴᱷᱮᱱ ᱱᱤᱭᱟᱹ ᱜᱮᱞᱮ ᱱᱮᱦᱚᱨᱚᱜ ᱠᱟᱱᱟ, ᱡᱚᱞᱫᱤ ᱥᱮ ᱡᱚᱞᱫᱤ ᱟᱞᱮ ᱫᱚ ᱡᱚᱭᱮᱱᱤᱝ ᱮᱢᱟ ᱞᱮᱢ, ᱤᱱᱟᱹᱜᱤᱧ ᱢᱮᱱᱫᱟ᱾ ᱦᱮᱢᱚᱱᱛ ᱥᱚᱨᱠᱟᱨ᱾ ᱟᱨ ᱥᱚᱨᱠᱟᱨ ᱴᱷᱮᱱ ᱫᱚ ᱱᱤᱭᱟᱹ ᱜᱮᱞᱮ ᱢᱮᱱᱫᱟ ᱡᱮ ᱚᱲᱟᱜ ᱠᱷᱚᱱ ᱱᱤᱭᱟᱹ ᱢᱮᱱ ᱠᱟᱛᱮ ᱜᱮᱞᱮ ᱩᱰᱩᱠ ᱠᱟᱱᱟ, ᱡᱟᱦᱟᱸ ᱠᱚᱨᱮ ᱫᱚ ᱵᱟᱵᱟ ᱵᱟᱹᱱᱩᱜ ᱠᱚᱣᱟ, ᱤᱧ ᱨᱮᱱ ᱫᱚ ᱵᱟᱵᱟ ᱵᱟᱹᱱᱩᱭᱟ, ᱠᱷᱟᱹᱞᱤ ᱜᱚ ᱢᱮᱱᱟᱭᱟ᱾ ᱢᱮᱱᱠᱷᱟᱱ ᱤᱧ ᱫᱚ ᱞᱟᱦᱟ ᱥᱮᱫ ᱠᱟᱛᱮ ᱤᱧ ᱫᱚ ᱪᱤᱠᱟᱹ ᱠᱟᱛᱮ ᱤᱧ ᱟᱹᱥᱩᱞᱚᱜᱼᱟ? ᱚᱱᱟᱛᱮ ᱦᱮᱢᱚᱱᱛ ᱫᱟᱫᱟᱧ ᱢᱮᱛᱟᱭ ᱠᱟᱱᱟ, ᱟᱞᱮ ᱥᱤᱰᱤ ᱟᱜ ᱠᱟᱱᱟ ᱛᱚ, ᱡᱟᱦᱟᱸᱭ ᱥᱤᱰᱤ ᱜᱩᱢ ᱠᱟᱫᱟ ᱥᱮ ᱡᱟᱦᱟᱸᱭ ᱥᱤᱰᱤ ᱩᱠᱩ ᱠᱟᱫᱟ, ᱩᱱᱤ ᱥᱟᱡᱟ ᱮᱢᱟᱭ ᱢᱮ, ᱟᱞᱮ ᱵᱮᱜᱩᱱᱟ ᱫᱚ ᱥᱟᱡᱟ ᱟᱞᱚ ᱮᱢᱟ ᱞᱮᱭᱟ᱾ हम तो संताली से बोलना चाहेंगे मंत्री जी को, जैसे कि ᱟᱞᱮ ᱡᱮᱭᱥᱮ ᱠᱤ ᱟᱥᱣᱟᱥᱚᱱ ᱮᱢᱟᱜ ᱞᱮ, ᱡᱮᱭᱥᱮ ᱠᱤ ᱟᱞᱮ ᱟᱥᱣᱟᱥᱚᱱ ᱮᱢᱟᱜ ᱞᱮ ᱛᱟᱦᱮᱱᱟ, ᱡᱚᱵ ᱤᱧ ᱢᱚᱱᱛᱨᱤ ᱵᱟᱱᱟᱜ ᱤᱧ, ᱛᱚ ᱱᱤᱱᱟᱹᱜ ᱵᱤᱠᱟᱥᱤᱧ, ᱱᱤᱱᱟᱹᱜ ᱵᱤᱠᱟᱥᱤᱧ ᱠᱤ ᱢᱚᱛᱞᱚᱵ ᱠᱤ ᱨᱮᱸᱜᱮᱡ ᱚᱲᱟᱜ ᱨᱮᱱ ᱜᱤᱫᱽᱨᱟᱹ ᱡᱚᱛᱚ ᱱᱚᱠᱨᱤ ᱧᱟᱢ ᱟᱯᱮ᱾ ᱛᱚ ᱥᱚᱵᱥᱮ ᱪᱷᱳᱴᱟ ᱥᱮ ᱪᱷᱳᱴᱟ ᱱᱚᱠᱨᱤ ᱫᱚ ᱪᱚᱛᱩᱨᱛᱷ ᱵᱚᱨᱜ ᱜᱮ ᱠᱟᱱᱟ, ᱡᱟᱦᱟᱸᱭ ᱠᱚ ᱢᱮᱛᱟᱜ ᱠᱟᱱᱟ ᱦᱳᱢᱜᱟᱨᱰ ᱠᱚ, ᱪᱷᱳᱴᱟ ᱪᱷᱳᱴᱟ ᱞᱮᱵᱮᱞ ᱠᱟᱱᱟ, ᱴᱷᱤᱠ ᱥᱮ? ᱛᱚ ᱟᱞᱮ ᱡᱮ, ᱟᱞᱮ ᱥᱮ ᱯᱨᱚᱪᱟᱨ ᱡᱮ ᱪᱟᱞᱟᱜ ᱠᱟᱱ ᱛᱟᱦᱮᱱᱟ ᱩᱱᱤ ᱵᱤᱫᱷᱟᱭᱚᱠ ᱥᱚᱞᱮ, ᱛᱚ ᱢᱮᱱᱮᱫ ᱛᱟᱦᱮᱱᱟ, ᱤᱧ ᱡᱮ ᱢᱚᱱᱛᱨᱤ ᱯᱚᱫ ᱨᱮ ᱫᱩᱲᱩᱵ ᱟᱹᱧ, ᱛᱚ ᱥᱟᱨᱟ ᱠᱩᱪ ᱪᱷᱳᱴᱟ, ᱢᱚᱛᱞᱚᱵ ᱨᱮᱸᱜᱮᱡ ᱚᱲᱟᱜ ᱜᱤᱫᱽᱨᱟᱹ ᱱᱚᱠᱨᱤ ᱯᱮ ᱧᱟᱢᱟ᱾ ᱛᱚ ᱩᱥᱠᱮ ᱵᱟᱫ ᱠᱩᱪ ᱫᱤᱱ ᱯᱮᱦᱞᱮ ᱨᱮ ᱤᱧ ᱨᱟᱸᱪᱤᱧ ᱦᱮᱡ ᱞᱮᱱᱟ, ᱥᱟᱶᱛᱮ 10 ᱴᱤ 15 ᱴᱤ ᱜᱟᱱ ᱜᱤᱫᱽᱨᱟᱹ ᱟᱞᱮ ᱞᱮ ᱦᱮᱡ ᱞᱮᱱᱟ ᱞᱮ᱾ ᱛᱚ ᱚᱱᱟ ᱵᱤᱪ ᱨᱮ ᱟᱞᱮ 10 ᱴᱤ ᱜᱟᱱ ᱜᱤᱫᱽᱨᱟᱹ ᱵᱚᱞᱚ ᱞᱮᱱᱟ ᱞᱮ, ᱡᱚ ᱠᱤ ᱴᱩᱱᱰᱤ ᱵᱤᱫᱷᱟᱱ ᱥᱚᱵᱷᱟ ᱨᱮᱱ ᱢᱚᱛᱷᱩᱨᱟ ᱢᱟᱦᱟᱛᱚ ᱵᱤᱫᱷᱟᱭᱚᱠ ᱠᱟᱱ ᱛᱟᱭᱟ, ᱴᱷᱤᱠ ᱥᱮ? ᱛᱚᱠᱷᱚᱱ ᱟᱞᱮ ᱢᱮᱛᱟᱭ ᱛᱟᱦᱮᱸ ᱞᱮ ᱡᱮ ᱱᱚᱣᱟ ᱵᱷᱮᱠᱮᱱᱥᱤ ᱡᱮ ᱨᱟᱫ ᱮᱱᱟ, ᱪᱤᱠᱟ ᱞᱟᱹᱜᱤᱫ? ᱛᱚ ᱩᱱᱤ ᱢᱮᱱᱫᱟ ᱪᱮᱫ ᱜᱮ ᱵᱟᱝ ᱨᱟᱫ ᱠᱟᱱᱟ, ᱱᱚᱣᱟ ᱟᱥᱣᱟᱥᱚᱱ ᱮᱢᱟ ᱯᱮ ᱠᱟᱹᱱᱟᱹᱧ ᱠᱤ ᱱᱚᱣᱟ ᱵᱚᱦᱩᱛ ᱡᱚᱞᱫᱤ ᱥᱚᱢᱟᱫᱷᱟᱱ ᱠᱟᱛᱟ ᱯᱮᱭᱟ᱾ ᱤᱥᱠᱟ ᱢᱚᱛᱞᱚᱵ ᱪᱮᱫ, ᱪᱷᱮᱛᱨᱤᱭᱚ ᱱᱮᱛᱟ ᱪᱩᱱᱟᱹᱣ ᱠᱟᱛᱮ ᱯᱷᱟᱭᱫᱟ ᱟᱞᱮ ᱪᱮᱫ? ᱡᱚᱵ ᱵᱤᱡᱮᱯᱤ ᱛᱟᱦᱮᱸ ᱞᱮᱱᱟᱭ, ᱚᱱᱟ ᱥᱚᱨᱠᱟᱨ ᱢᱮᱱ ᱫᱟᱢ ᱠᱤ ᱵᱤᱡᱮᱯᱤ ᱥᱚᱨᱠᱟᱨ ᱛᱟᱦᱮᱸ ᱞᱮᱱᱟ, ᱚᱱᱟ ᱠᱷᱚᱱ ᱵᱮᱦᱛᱚᱨ ᱠᱮ ᱵᱮᱦᱛᱚᱨ ᱠᱟᱹᱢᱤᱭᱟᱭ᱾ ᱛᱚ ᱢᱚᱛᱞᱚᱵ ᱪᱮᱫ, ᱪᱷᱮᱛᱨᱤᱭᱚ ᱱᱮᱛᱟ, ᱪᱷᱮᱛᱨᱤᱭᱚ ᱥᱚᱨᱠᱟᱨ ᱪᱩᱱᱟᱹᱣ ᱠᱟᱛᱮ ᱪᱮᱫ ᱱᱤᱭᱟᱹ ᱜᱮ ᱵᱟᱝ ᱥᱮ ᱢᱮᱱᱟᱜᱼᱟ ᱡᱮ ᱢᱚᱛᱞᱚᱵ ᱠᱤ ᱪᱩᱱᱟᱹᱣ ᱠᱮᱫ ᱢᱮᱭᱟ ᱞᱮ ᱠᱤ ᱟᱞᱮ ᱦᱚᱲ ᱦᱚᱯᱚᱱ ᱥᱮ ᱱᱤᱱᱟᱹᱜ ᱨᱮᱸᱜᱮᱡ ᱚᱲᱟᱜ ᱨᱮᱱ ᱜᱤᱫᱽᱨᱟᱹ ᱠᱤ ᱢᱚᱛᱞᱚᱵ ᱱᱮ ᱱᱤᱭᱟᱹ ᱜᱮ ᱵᱤᱠᱟᱥ ᱟᱞᱮ ᱠᱟᱱᱟ᱾ ᱟᱞᱮ ᱨᱮᱸᱜᱮᱡ ᱚᱲᱟᱜ ᱨᱮᱱ ᱜᱤᱫᱽᱨᱟᱹ ᱪᱤᱞᱤ ᱵᱟᱱᱟᱜ ᱟᱞᱮ? IPS, DSP ᱥᱮ UPSC ᱵᱟᱞᱮ ᱵᱟᱱᱟᱜ ᱟᱞᱮ? ᱟᱨ ᱡᱚᱵ ᱦᱳᱢᱜᱟᱨᱰ ᱡᱚᱠᱷᱚᱱ ᱵᱟᱞᱮ ᱵᱟᱱᱟᱣ ᱠᱟᱛᱮ ᱡᱚᱵ ᱱᱤᱭᱟᱹ ᱵᱟᱝᱞᱮ ᱧᱟᱢ ᱮᱫᱟ, ᱛᱚ ᱪᱮᱫ UPSC ᱵᱟᱱᱟᱭ ᱥᱮ DSP ᱞᱮ ᱵᱟᱱᱟᱜ ᱟᱞᱮ ᱦᱚᱲ ᱜᱤᱫᱽᱨᱟᱹ? ᱪᱮᱫ ᱚᱠᱟᱛ ᱢᱮᱱᱟᱜ ᱛᱟᱞᱮᱭᱟ? ᱟᱢ ᱵᱩᱡᱽ ᱧᱟᱢᱮᱫ ᱜᱮᱭᱟᱢ ᱴᱩᱱᱰᱤ ᱫᱤᱥᱚᱢ ᱨᱮ ᱚᱠᱟ ᱞᱮᱠᱟ ᱠᱷᱮᱛᱤ ᱵᱟᱲᱤ ᱦᱩᱭᱩᱜ ᱠᱟᱱᱟ, ᱩᱥᱠᱮ ᱵᱟᱫ ᱡᱚᱝᱜᱚᱞ ᱡᱷᱟᱲ ᱚᱠᱟ ᱞᱮᱠᱟ ᱢᱮᱱᱟᱜᱼᱟ, ᱨᱤᱛᱤ ᱨᱤᱛᱤ ᱯᱩᱨᱟᱹᱢ ᱵᱩᱡᱽ ᱧᱟᱢᱮᱫ ᱜᱮᱭᱟ, ᱦᱚᱲ ᱠᱚ ᱫᱩᱠ ᱠᱚᱢ ᱵᱩᱡᱮᱫ ᱜᱮᱭᱟ᱾ ᱦᱟᱥᱟ ᱞᱟ ᱞᱟᱛᱟᱨ ᱱᱤᱛᱚᱜ ᱞᱮ ᱯᱟᱲᱦᱟᱜ ᱠᱟᱱ ᱜᱮᱭᱟ, ᱚᱱᱠᱟ ᱜᱮ ᱟᱨ ᱱᱤᱛ ᱫᱷᱟᱹᱵᱤᱡ ᱛᱮ ᱮᱴᱟᱜ ᱱᱚᱠᱨᱤ ᱵᱟᱝᱞᱮ ᱪᱤᱠᱟ ᱫᱟᱲᱮᱭᱟᱜᱼᱟ ᱞᱮ᱾ ᱟᱨ ᱱᱤᱭᱟᱹ ᱜᱮ ᱢᱤᱫᱴᱟᱝ ᱟᱥᱣᱟᱥᱚᱱ ᱢᱮᱱᱟᱜ ᱛᱟᱞᱮᱭᱟ ᱡᱮ ᱱᱤᱭᱟᱹ ᱞᱮ ᱦᱟᱛᱟᱣ ᱫᱟᱲᱮᱭᱟᱜᱼᱟ᱾ ᱟᱨ ᱱᱤᱭᱟᱹ ᱦᱚᱸ ᱟᱢ ᱵᱟᱢ ᱫᱷᱮᱭᱟᱱ ᱛᱟᱞᱮ ᱠᱟᱱᱟ᱾ ᱤᱧ ᱫᱚ ᱱᱤᱭᱟᱹ ᱜᱤᱧ ᱢᱮᱱᱟ ᱡᱮ ᱟᱢ ᱱᱤᱭᱟᱹ ᱟᱞᱮ ᱱᱮᱭᱟᱭ ᱮᱢᱟ ᱞᱮᱢ, ᱦᱚᱲ ᱠᱚ ᱵᱚᱦᱩᱛ ᱨᱮᱸᱜᱮᱡ ᱜᱤᱫᱽᱨᱟᱹ ᱠᱟᱱᱟ ᱵᱚᱱ᱾ ᱟᱞᱮ ᱫᱚ ᱱᱤᱭᱟᱹ ᱜᱮ ᱟᱥᱣᱟᱥᱚᱱ ᱢᱮᱱᱟᱜ ᱛᱟᱞᱮᱭᱟ, ᱱᱤᱭᱟᱹ ᱜᱮ ᱟᱞᱮ ᱦᱩᱭᱩᱜ ᱛᱟᱞᱮᱭᱟ᱾ ᱟᱢ ᱫᱚ ᱱᱤᱭᱟᱹ ᱱᱮᱭᱟᱭ ᱮᱢᱟ ᱞᱮᱢ, ᱵᱟᱥ᱾ ᱤᱧ ᱫᱚ ᱢᱤᱫᱴᱮᱱ ᱦᱚᱲ ᱜᱤᱫᱽᱨᱟᱹ ᱠᱟᱹᱱᱟᱹᱧ ᱟᱨ ᱦᱚᱲ ᱛᱮᱜᱮᱧ ᱞᱟᱹᱭᱟ᱾ ᱫᱷᱟᱱᱵᱟᱫᱽ ᱨᱮ ᱟᱞᱮ 40 ᱫᱤᱱ ᱠᱷᱚᱱ ᱫᱷᱟᱨᱱᱟ ᱞᱮ ᱫᱩᱲᱩᱵ ᱞᱮᱫᱟ᱾ ᱟᱨ ᱫᱷᱟᱱᱵᱟᱫᱽ ᱨᱮᱱ ᱯᱨᱚᱥᱟᱥᱚᱱ ᱢᱤᱫ ᱫᱤᱱ ᱦᱚᱸ ᱟᱞᱮ ᱫᱚ ᱵᱟᱠᱚ ᱠᱚᱭᱚᱜ ᱞᱮᱫ ᱞᱮᱭᱟ᱾ ᱟᱨ ᱚᱱᱟ ᱠᱷᱚᱱ ᱞᱟᱦᱟᱨᱮ ᱡᱟᱦᱟᱸ ᱢᱚᱛᱷᱩᱨᱟ ᱯᱨᱚᱥᱟᱫᱽ ᱢᱟᱦᱛᱚ ᱴᱩᱱᱰᱤ, ᱯᱩᱨᱟᱹ ᱴᱩᱱᱰᱤ ᱵᱤᱫᱷᱟᱱ ᱥᱚᱵᱷᱟ ᱪᱷᱮᱛᱨᱚ ᱨᱮᱱ ᱵᱤᱫᱷᱟᱭᱚᱠ ᱠᱟᱱᱟᱭ, ᱟᱨ ᱩᱱᱤ ᱞᱮ ᱢᱮᱛᱟᱫᱮ ᱛᱟᱦᱮᱱᱟ ᱡᱮ ᱟᱞᱮ ᱱᱤᱭᱟᱹ ᱵᱟᱠᱷᱨᱟ ᱛᱮ ᱠᱟᱛᱷᱟ ᱫᱚᱦᱚᱭ ᱛᱟᱞᱮ ᱢᱮ ᱵᱤᱫᱷᱟᱱ ᱥᱚᱵᱷᱟ ᱨᱮ᱾ ᱮᱱᱠᱷᱟᱱ ᱩᱱᱤ ᱢᱮᱱ ᱠᱮᱫᱟᱭ, "ᱦᱮᱸ, ᱫᱚᱦᱚᱭ ᱛᱟᱯᱮᱭᱟ", ᱟᱨ ᱵᱟᱭ ᱫᱚᱦᱚ ᱞᱮᱫ ᱛᱟᱞᱮᱭᱟ᱾ ᱟᱨ ᱢᱚᱛᱷᱩᱨᱟ ᱯᱨᱚᱥᱟᱫᱽ ᱢᱟᱦᱛᱚ ᱥᱚᱸᱜᱮ ᱡᱚᱠᱷᱚᱱ ᱧᱟᱯᱟᱢᱚᱜ ᱞᱮ ᱦᱮᱡ ᱞᱮᱱᱟ ᱦᱮᱢᱚᱱᱛ ᱫᱟᱫᱟ ᱥᱚᱸᱜᱮ, ᱛᱚ ᱩᱱᱨᱮ ᱢᱮᱛᱟᱜ ᱞᱮ ᱛᱟᱦᱮᱱᱟ ᱡᱮ ᱵᱚᱞᱮ ᱤᱧ ᱱᱤᱭᱟᱹ ᱫᱚ ᱵᱚᱦᱩᱛ ᱜᱟᱲᱵᱟᱲᱤ ᱢᱮᱱᱟᱜ ᱛᱟᱯᱮᱭᱟ, ᱢᱮᱱᱠᱷᱟᱱ ᱡᱚᱞᱫᱤ ᱜᱤᱧ ᱠᱞᱤᱭᱟᱨ ᱠᱟᱛᱟᱯᱮᱭᱟ᱾ ᱛᱚ ᱱᱤᱛ ᱦᱟᱹᱵᱤᱡ ᱵᱟᱭ ᱠᱞᱤᱭᱟᱨ ᱠᱟᱜ ᱛᱟᱞᱮᱭᱟ᱾ ᱟᱨ ᱥᱚᱨᱠᱟᱨ ᱡᱚᱠᱷᱚᱱ ᱟᱡ ᱵᱮᱱᱟᱜ ᱠᱟᱱ ᱛᱟᱦᱮᱱᱟ, ᱡᱚᱠᱷᱚᱱ ᱟᱡ ᱯᱨᱚᱪᱟᱨ ᱞᱟᱹᱜᱤᱫ ᱪᱟᱞᱟᱜ ᱠᱟᱱ ᱛᱟᱦᱮᱱᱟ ᱴᱩᱱᱰᱤ ᱪᱷᱮᱛᱨᱚ ᱨᱮ, ᱟᱨ ᱥᱚᱦᱚᱨᱯᱩᱨ ᱴᱟᱺᱰᱤ ᱨᱮ ᱱᱚᱣᱟ ᱦᱚᱸᱭ ᱢᱮᱱ ᱞᱮᱫᱟ ᱡᱮ ᱤᱧ ᱡᱟᱦᱟᱸ ᱛᱤᱱᱟᱹᱜ ᱜᱮ ᱨᱮᱸᱜᱮᱡ ᱜᱤᱫᱽᱨᱟᱹ ᱢᱮᱱᱟᱜ ᱠᱚᱣᱟ ᱴᱩᱱᱰᱤ ᱪᱷᱮᱛᱨᱚ ᱨᱮᱱ ᱥᱮ ᱟᱨ ᱵᱟᱹᱠᱤ ᱪᱷᱮᱛᱨᱚ ᱨᱮᱱ ᱡᱷᱟᱲᱠᱷᱚᱸᱰ ᱨᱮᱱ ᱢᱩᱞᱵᱟᱥᱤ ᱨᱮᱸᱜᱮᱡ ᱱᱟᱪᱟᱨ ᱜᱤᱫᱽᱨᱟᱹ ᱥᱚᱵ ᱦᱚᱲ ᱱᱚᱠᱨᱤᱧ ᱮᱢᱟ ᱠᱚᱣᱟ᱾ ᱢᱮᱱᱠᱷᱟᱱ ᱱᱚᱣᱟ ᱟᱭᱟᱜ ᱣᱟᱫᱟ ᱫᱚ ᱱᱤᱛᱚᱜ ᱫᱚ ᱚᱠᱟ ᱠᱮᱫ ᱛᱟᱭᱟ? ᱱᱤᱛ ᱦᱟᱹᱵᱤᱡ ᱟᱞᱮ ᱪᱮᱫ ᱦᱚᱸ ᱵᱟᱭ ᱠᱚᱭᱚᱜ ᱟᱞᱮ ᱠᱟᱱᱟ᱾ ᱥᱚᱨᱠᱟᱨ ᱭᱟᱦᱟᱸ ᱛᱟᱠ ᱟᱡ ᱴᱷᱮᱱ ᱞᱮ ᱧᱟᱯᱟᱢᱚᱜ ᱠᱟᱱᱟ, ᱛᱟᱣ ᱨᱮᱞᱮ ᱢᱮᱛᱟᱭ ᱠᱟᱱᱟ ᱠᱤ ᱟᱞᱮ ᱱᱚᱠᱨᱤ ᱮᱢᱟ ᱞᱮ ᱢᱮ᱾ ᱡᱟᱦᱟᱸ ᱛᱟᱠ ᱠᱤ ᱡᱟᱦᱟᱸ ᱞᱮᱠᱟ ᱛᱮᱞᱮ ᱯᱟᱲᱦᱟᱣ ᱠᱟᱱᱟ, ᱢᱮᱴᱨᱤᱠ ᱤᱱᱴᱟᱨ ᱞᱮ ᱯᱟᱥ ᱠᱟᱫᱟ, ᱥᱟᱠᱟᱢ ᱯᱟᱛᱲᱟ ᱟᱹᱠᱷᱨᱤᱧ ᱠᱟᱛᱮ ᱦᱟᱥᱟ ᱞᱟ ᱠᱟᱛᱮ ᱞᱮ ᱯᱟᱲᱦᱟᱣ ᱠᱟᱱᱟ, ᱮᱱ ᱨᱮᱦᱚᱸ ᱥᱚᱨᱠᱟᱨ ᱵᱟᱭ ᱠᱚᱭᱚᱜ ᱟᱞᱮ ᱠᱟᱱᱟ᱾ ᱧᱟᱯᱟᱢ ᱠᱟᱛᱮ ᱢᱮᱛᱟ ᱞᱮ ᱠᱟᱱᱟ ᱡᱮ ᱵᱚᱞᱮ ᱮᱢᱟ ᱯᱮᱭᱟ, ᱢᱮᱱᱠᱷᱟᱱ ᱛᱤᱥ ᱮ ᱮᱢᱟ ᱞᱮᱭᱟ? ᱟᱞᱮ ᱵᱚᱦᱩᱛ ᱞᱮ ᱛᱟᱲᱯᱟᱜ ᱠᱟᱱᱟ᱾ ᱟᱨ ᱨᱮᱸᱜᱮᱡ ᱟᱨ ᱱᱟᱪᱟᱨ ᱜᱤᱫᱽᱨᱟᱹ ᱢᱮᱱᱟᱜ ᱞᱮᱭᱟ, ᱯᱚᱭᱥᱟ ᱴᱟᱠᱟ ᱦᱚᱸ ᱵᱟᱹᱱᱩᱜ ᱛᱟᱞᱮᱭᱟ᱾ ᱟᱨ ᱫᱷᱟᱱᱵᱟᱫᱽ ᱠᱷᱚᱱ ᱟᱞᱮ ᱛᱟᱲᱟᱢ ᱛᱟᱲᱟᱢ ᱛᱮ ᱨᱟᱸᱪᱤ ᱛᱚᱠ ᱞᱮ ᱦᱮᱡ ᱠᱟᱱᱟ᱾ ᱟᱞᱮ ᱱᱚᱣᱟ ᱞᱟᱹᱜᱤᱫ ᱞᱮ ᱦᱮᱡ ᱠᱟᱱᱟ ᱡᱮ ᱥᱚᱨᱠᱟᱨᱮ ᱫᱟᱭᱟ ᱟᱵᱚᱱᱟ ᱟᱨ ᱟᱵᱚᱨᱮᱱ ᱥᱚᱨᱠᱟᱨ ᱠᱟᱱᱟᱭ, ᱟᱵᱚᱣᱟᱜ ᱫᱤᱥᱚᱢ ᱟᱵᱚᱣᱟᱜ ᱨᱟᱡᱽ ᱥᱚᱨᱠᱟᱨᱮ ᱢᱮᱱ ᱛᱟᱦᱮᱱᱟ, ᱢᱮᱱᱠᱷᱟᱱ ᱱᱤᱛᱚᱜ ᱟᱞᱮ ᱵᱟᱭ ᱠᱚᱭᱚᱜ ᱟᱞᱮ ᱠᱟᱱᱟ᱾ ᱥᱚᱨᱠᱟᱨ ᱴᱷᱮᱱ ᱱᱤᱭᱟᱹ ᱜᱤᱧ ᱜᱩᱦᱟᱹᱨᱟ ᱡᱮ ᱠᱤ ᱟᱞᱮ ᱦᱳᱢᱜᱟᱨᱰ ᱱᱚᱠᱨᱤ ᱡᱚᱞᱫᱤ ᱮᱢᱟ ᱞᱮ ᱢᱟ᱾ ᱟᱞᱮ ᱫᱚ ᱱᱚᱣᱟ ᱠᱤ ᱪᱷᱟᱲᱟ ᱮᱴᱟᱜ ᱱᱚᱠᱨᱤ ᱫᱚ ᱵᱟᱞᱮ ᱦᱟᱛᱟᱣ ᱫᱟᱲᱮᱭᱟᱜᱼᱟ, ᱠᱤᱭᱩᱸᱠᱤ ᱤᱱᱟᱹᱜ ᱯᱚᱭᱥᱟ ᱴᱟᱠᱟ ᱵᱟᱹᱱᱩᱜ ᱛᱟᱞᱮᱭᱟ ᱟᱨ ᱞᱟᱦᱟ ᱥᱮᱫ ᱵᱟᱞᱮ ᱛᱟᱲᱟᱢ ᱫᱟᱲᱮᱭᱟᱜᱼᱟ᱾ ᱱᱤᱭᱟᱹ ᱜᱤᱧ ᱱᱮᱦᱚᱨᱚᱜ ᱠᱟᱱᱟ ᱡᱮ ᱥᱚᱨᱠᱟᱨ ᱡᱚᱞᱫᱤ ᱥᱮ ᱡᱚᱞᱫᱤ ᱦᱳᱢᱜᱟᱨᱰ ᱱᱚᱠᱨᱤ ᱡᱮᱢᱚᱱ ᱮᱢᱟ ᱞᱮ᱾ ᱟᱨ ᱥᱚᱨᱠᱟᱨ ᱦᱮᱢᱚᱱᱛ ᱫᱟᱫᱟ ᱴᱷᱮᱱ ᱱᱮᱦᱚᱨᱚᱜ ᱠᱟᱱᱟ, ᱩᱥᱟᱹᱨᱟ ᱛᱮ ᱠᱚᱭᱚᱜ ᱟᱞᱮ ᱢᱮ, ᱟᱞᱮ ᱦᱚᱲ ᱜᱤᱫᱽᱨᱟᱹ ᱟᱨ ᱡᱷᱟᱲᱠᱷᱚᱸᱰ ᱨᱮᱱ ᱢᱩᱞᱵᱟᱥᱤ᱾ ᱤᱧ ᱫᱚ ᱱᱚᱣᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱟᱱᱟ᱾ कल भी कुछ लड़का हमारा कुंज किए और हमारे कुल 735 कैंडिडेट है। अभी कुछ संख्या आया हुआ है और पीछे भी है और सब आ रहा है। ठीक है, हम लोग का मांग यही था। आप 13 दिन तक हम लोग धरना में रहे। ए डोड्डे साहब हम लोग को आश्वासन भी दिए लिखित, लेकिन उसके बावजूद आज 40 दिन धनबाद में धरना देने के बावजूद फिर से रांची के लिए कूच करना पड़ रहा है। आप सोच सकते हैं कि सरकार एक तरफ बोलती है कि नौकरी देंगे, युवा को रोजगार देंगे, झारखंड में रोजगार बढ़ाएंगे, लेकिन रोजगार कहाँ है? रोजगार हम लोग के पास है, कागज हम लोग के पास है, लेकिन गलती कोई और किया। सीडी कैसेट कौन गायब किया? सरकार का जवाबदेही है, सरकार का। सरकार, हेमंत सरकार अगर चाहे तो सीडी जो गायब किया है उस पे कार्रवाई करे, ना कि हम लोग गरीब दुखिया पे कार्रवाई करे। हम लोग गरीब घर के हैं। अब हम लोग का इतना हो गया सर, एज भी खत्म हो गया, नया विज्ञापन निकलेगा तो एज खत्म हो गया। बहुत कोई बच्चा, छोटा छोटा बच्चा है, किसी का बच्चा हो गया, कोई प्रेगनेंसी हालत में है, कैसे सर बहाली नया निकलेगा तो नया आदमी कैसे फॉर्म भरेगा और कैसे फिजिकल निकालेगा सर? हम लोग इतना मेहनत जो किए हैं, वो मेहनत हो सकेगा फिर से दोबारा? हम जब अपना हक के लिए सब चीज किए हैं, सब चीज हो गया हमारा, तो अब तो सरकार को ध्यान देना चाहिए। और इतना हम लोग लड़ रहे हैं, 3 साल, 5 साल हो गया लड़ते लड़ते, अब भी सरकार को देखना चाहिए कि नहीं, ये लोग इतना मेहनत से, इतना झुंझारूपन से यहाँ तक है, मतलब सच्चाई है तब है। अगर सच्चाई नहीं रहता तो कब का गिर जाता। लेकिन अभी भी रीढ़ का हड्डी मजबूत है, अभी भी, आगे भी, और जब तक नहीं मिलेगा तब तक अपना हक मांग रहे हैं, भीख नहीं मांग रहे हैं। अगर भीख मांग रहे हैं, आपको लगता है कि भीख मांग रहे हैं, तो ठीक है, हम भीख दे देंगे, सरकार को बोलेंगे ठीक है, हम गलत कर रहे हैं, हमारा गलती है, चलिए हम दे दे रहे हैं। लेकिन हमको एक चीज जानना है कि जो सीडी कैसेट गायब हुआ है, वो सीडी कैसेट गायब हुआ है तो आखिर कौन किया है, किसका देख रेख में हुआ है, सब चीज सरकार को ये विवरण देना पड़ेगा। हम लोग इतना दुख तकलीफ करके फिजिकल किए, सब चीज किए, अभी तक कर रहे हैं, तो सरकार का भी दायित्व बनता है कि अगर मेरा साथ इतना छल कपट हो रहा है तो उसको आना चाहिए फेस टू फेस, बोलना चाहिए फेस टू फेस कि हाँ, तुम लोग का बहाली इसलिए कैंसिल हो रहा है कि ये सब चोर था, ये सब कल्प्रिट था, तुम लोग का बीच में नहीं कर सका, नहीं हो सका, ये सब कल्प्रिट है, ये सब के कारण हो रहा है। बाबू, तुम लोग नया प्रोसेसिंग में आओ, फिर से होगा। सामने आके लीड करे, बोले कि हाँ, हम सरेंडर हैं, सरकार फेल है, सरकार के जो जो वहाँ पर थे, बहाली ले रहे थे, जो सरकार दी थी आदेश, अगर वो फेल है तो सरकार को आगे आके बोलना चाहिए कि हाँ, बहाली हम लोग नहीं करा सके पूर्ण रूप से, जैसा होता है, चोरी हो गया, ये हो गया, वो हो गया, जो भी हुआ, सरकार को आके बोलना चाहिए सामने, हम लोग भी अपना बहाली को दान देंगे, फिर से मेहनत करेंगे, कोई दिक्कत नहीं है। लेकिन सबसे बड़ा सवाल है कि सीडी गायब हो गया, ठीक है, तो वो सीडी कैसे गायब हुआ? क्या इसके ऊपर कोई टिप्पणी, किसी के तरफ से कोई टिप्पणी नहीं आ रही है? जी, टिप्पणी आई थी। जब सीडी का बात हुआ, हम लोग वहाँ पर भी धरना में बैठे, तो सीडी का बात हुआ तो वहाँ पर बोले डीसी साहब कि धनबाद के डीसी साहब बोले कि ठीक है, आप लोग का कलकत्ता में होता है कि हार्ड डिस्क रिकवर हो जाता है, जो उड़ गया। बिल्कुल रिकवर होता है वो। सीडी यदि गायब होता है तो हार्ड डिस्क रिकवर होता है, सही बात है। तो वही बोले थे कि रिकवर हो सकता है, अगर उसमें होगा उस तरह का तो रिकवर हो जाएगा। ये सिर्फ कागजी तक रह गया। तो ये कितना दिन में रिकवर होगा, कुछ नहीं बोला गया? नहीं। 1 घंटे का? नहीं, ये कागजी तक हम लोग देखे, हम लोग ज्यादा सवाल जवाब नहीं, वो तो अधिकारी हैं, बहुत बड़े अधिकारी हैं, डीसी हैं, डीसी जो हमारे प्रथम नागरिक है, डिस्ट्रिक्ट के प्रथम नागरिक हैं, तो वो उनसे हम कितना सवाल जवाब करेंगे सर? हम तो सिर्फ यही जानते हैं, कागज जानते हैं कि डीसी साहब का आदेश था और आदेश का पालन क्या हुआ नहीं हुआ, हम लोग तो आज भी यहाँ पर हैं। ᱛᱚ ᱜᱟᱛᱮ ᱠᱚ, ᱫᱚᱥᱟᱨ ᱠᱷᱚᱵᱚᱨ ᱞᱮᱠᱟᱛᱮ ᱦᱩᱭᱩᱜ ᱠᱟᱱᱟ, ᱡᱟᱦᱟᱸ ᱫᱚ ᱥᱚᱱᱤ ᱢᱩᱨᱢᱩ ᱛᱟᱹᱠᱤᱱ ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳ ᱟᱲᱟᱜ ᱠᱟᱛᱮ ᱠᱤᱱ ᱞᱟᱹᱭ ᱞᱮᱫᱼᱟ ᱡᱮ ᱢᱮᱱᱛᱮ ᱟᱠᱚ ᱚᱲᱟᱜ ᱦᱚᱲ ᱵᱟᱨᱭᱟ ᱮᱴᱟᱜ ᱡᱟᱹᱛᱤ ᱨᱮᱠᱤᱱ ᱡᱟᱶᱟᱭ ᱟᱠᱟᱱᱟ, ᱛᱚ ᱩᱱᱠᱤᱱ ᱟᱠᱚ ᱚᱲᱟᱜ ᱨᱮᱠᱤᱱ ᱠᱤᱱ ᱛᱟᱦᱮᱱ ᱠᱟᱱᱟ᱾ ᱛᱚ ᱚᱱᱟ ᱠᱚ ᱤᱫᱤ ᱠᱟᱛᱮ ᱜᱮ ᱟᱹᱰᱤ ᱜᱟᱱ ᱠᱩᱠᱞᱤ ᱠᱚᱧ ᱫᱚᱦᱚ ᱞᱮᱫ ᱛᱟᱦᱮᱱᱟ ᱡᱮ ᱢᱮᱱᱛᱮ ᱟᱹᱠᱷᱤᱨ ᱪᱮᱫᱟᱜ ᱱᱩᱠᱤᱱ ᱢᱟᱱᱮ ᱮᱴᱟᱜ ᱡᱟᱹᱛᱤ ᱨᱮᱠᱤᱱ ᱡᱟᱶᱟᱭ ᱠᱟᱱᱟ ᱟᱨ ᱪᱮᱫᱟᱜ ᱟᱠᱚ ᱚᱲᱟᱜ ᱨᱮ ᱠᱤᱱ ᱛᱟᱦᱮᱱ ᱠᱟᱱᱟ, ᱩᱱᱠᱤᱱ ᱡᱟᱹᱛᱤ ᱫᱟᱠᱟ ᱦᱚᱸ ᱮᱢ ᱟᱠᱟᱱᱟ ᱟᱨ ᱱᱚᱰᱮ ᱜᱮᱠᱤᱱ ᱛᱟᱦᱮᱱ ᱠᱟᱱᱟ᱾ ᱛᱚ ᱚᱱᱟ ᱠᱚ ᱤᱫᱤ ᱠᱟᱛᱮ ᱜᱮ ᱵᱷᱟᱹᱜᱤ ᱥᱟᱺᱦᱤᱡ ᱵᱟᱰᱟᱭ ᱞᱟᱹᱜᱤᱫ ᱛᱮ ᱢᱤᱫᱴᱟᱝ ᱥᱟᱶᱛᱟ ᱥᱩᱥᱟᱹᱨᱤᱭᱟᱹ ᱡᱟᱦᱟᱸᱭ ᱫᱚᱠᱤᱱ ᱦᱩᱭᱩᱜ ᱠᱟᱱᱟ ᱨᱟᱵᱤᱱ ᱦᱮᱢᱵᱨᱚᱢ ᱛᱟᱹᱠᱤᱱ, ᱩᱱᱠᱤᱱ ᱚᱸᱰᱮᱱᱤᱡ ᱢᱟᱹᱡᱷᱤ ᱵᱟᱵᱟ ᱴᱷᱮᱱ ᱠᱤᱱ ᱠᱚᱞ ᱞᱮᱫ ᱛᱟᱦᱮᱱᱟ ᱟᱨ ᱠᱤᱱ ᱜᱟᱯᱟᱞ ᱢᱟᱨᱟᱣ ᱮᱱ ᱛᱟᱦᱮᱱᱟ ᱡᱮ ᱢᱮᱱᱛᱮ ᱟᱹᱠᱷᱤᱨ ᱱᱚᱣᱟ ᱨᱮᱱᱟᱜ ᱯᱩᱨᱟᱹᱯᱩᱨᱤ ᱠᱟᱛᱷᱟ ᱫᱚ ᱪᱮᱫ ᱠᱟᱱᱟ᱾ ᱛᱚ ᱩᱱᱠᱤᱱ ᱠᱤᱱ ᱜᱟᱯᱟᱞ ᱢᱟᱨᱟᱣ ᱮᱱᱟ᱾ ᱛᱚ ᱚᱸᱰᱮ ᱠᱟᱛᱮ ᱟᱹᱰᱤ ᱢᱟᱨᱟᱝ ᱥᱤᱠᱨᱮᱴ ᱠᱟᱛᱷᱟ ᱚᱰᱚᱠ ᱪᱩᱠᱟᱹᱣ ᱠᱟᱱᱟ, ᱡᱟᱦᱟᱸ ᱫᱚ ᱠᱤᱱ ᱞᱟᱹᱭ ᱦᱚᱪᱚ ᱠᱮᱫ, ᱚᱸᱰᱮᱱᱤᱡ ᱢᱟᱹᱡᱷᱤ ᱵᱟᱵᱟ ᱠᱤᱱ ᱞᱟᱹᱭ ᱦᱚᱪᱚ ᱟᱠᱟᱫ ᱡᱮ ᱥᱚᱱᱤ ᱢᱩᱨᱢᱩ ᱛᱟᱹᱠᱤᱱ ᱦᱚᱸ ᱮᱴᱟᱜ ᱡᱟᱹᱛᱤ ᱨᱮᱠᱤᱱ ᱡᱟᱶᱟᱭ ᱟᱠᱟᱱᱟ, ᱢᱮᱱᱫᱚ ᱡᱟᱦᱟᱸᱭ ᱫᱚ ᱦᱩᱭᱩᱜ ᱠᱟᱱᱟ ᱥᱟᱱᱛᱟᱞᱤ ᱦᱤᱨᱳ, ᱡᱟᱦᱟᱸᱭ ᱫᱚᱠᱤᱱ ᱦᱩᱭᱩᱜ ᱠᱟᱱᱟ ᱨᱟᱡᱩ ᱨᱟᱡᱽ ᱵᱤᱨᱩᱞᱤ ᱴᱷᱮᱱ ᱠᱤᱱ ᱡᱟᱶᱟᱭ ᱟᱠᱟᱱᱟ᱾ ᱩᱱᱠᱤᱱ ᱢᱟᱹᱡᱷᱤ ᱵᱟᱵᱟ ᱛᱟᱹᱠᱤᱱᱟᱜ ᱢᱮᱱ ᱠᱟᱱᱟ, ᱴᱷᱤᱠ ᱜᱮᱭᱟ᱾ ᱛᱚ ᱩᱱᱠᱤᱱ ᱠᱤᱱ ᱞᱟᱹᱭᱮᱫᱼᱟ ᱢᱮᱱᱛᱮ ᱟᱹᱠᱤᱱᱟᱜ ᱯᱨᱩᱯᱷ ᱢᱮᱱᱟᱜᱼᱟ ᱡᱮ ᱢᱮᱱᱛᱮ ᱥᱚᱱᱤ ᱢᱩᱨᱢᱩ ᱛᱟᱹᱠᱤᱱ ᱨᱟᱡᱩ ᱨᱟᱡᱽ ᱵᱤᱨᱩᱞᱤ ᱴᱷᱮᱱ ᱠᱤᱱ ᱡᱟᱶᱟᱭ ᱟᱠᱟᱱᱟ, ᱴᱷᱤᱠ ᱜᱮᱭᱟ᱾ ᱢᱤᱫᱴᱤᱡ ᱠᱟᱛᱷᱟ ᱱᱚᱣᱟ ᱦᱚᱸ ᱟᱸᱡᱚᱢ ᱠᱟᱜ ᱵᱤᱱ᱾ ᱦᱳᱭ᱾ ᱟᱹᱞᱤᱧᱟᱜ ᱚᱲᱟᱜ ᱟᱨ ᱥᱚᱱᱤᱭᱟᱜ ᱚᱲᱟᱜ ᱫᱚ, ᱦᱮᱸ, ᱢᱟᱱᱮ ᱪᱮᱫ ᱤᱧ ᱢᱮᱛᱟᱢᱟ, 100 ᱯᱷᱤᱴ ᱵᱷᱤᱲᱟᱹᱣ ᱨᱮ ᱢᱮᱱᱟᱜ ᱞᱤᱧᱟ᱾ ᱦᱳᱭ, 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 ᱦᱳᱭ᱾ ᱮᱠᱫᱚᱢ ᱵᱷᱤᱲᱟᱹᱣ ᱨᱮ ᱢᱮᱱᱟᱜ ᱞᱤᱧᱟ᱾ ᱦᱳᱭ, ᱦᱳᱭ᱾ ᱥᱚᱱᱤ ᱢᱩᱨᱢᱩ ᱡᱩᱫᱤ ᱟᱹᱞᱤᱧ, ᱦᱮᱸ, ᱟᱹᱛᱩ ᱡᱟᱠ ᱦᱚᱲ ᱡᱩᱫᱤ ᱟᱡᱟᱜ ᱠᱮᱨᱮᱠᱴᱟᱨ ᱞᱮ ᱚᱰᱚᱠ ᱟᱠᱟᱜᱼᱟ, ᱦᱮᱸ, ᱮᱱᱠᱷᱟᱱ ᱫᱚ ᱟᱹᱰᱤ ᱠᱷᱟᱨᱟᱯ ᱦᱩᱭᱩᱜᱼᱟ᱾ ᱟᱡ ᱥᱟᱞᱟᱜ ᱡᱟᱦᱟᱸᱭ ᱛᱟᱦᱮᱸ ᱠᱟᱱᱟᱭ, ᱦᱮᱸ᱾ ᱨᱟᱡᱩ ᱨᱟᱡᱽ ᱵᱤᱨᱩᱞᱤ, ᱦᱮᱸ᱾ ᱩᱱᱤ ᱫᱚ ᱚᱠᱚᱭ ᱠᱟᱱᱟ? ᱡᱟᱦᱟᱸᱭ ᱡᱮ 8 ᱵᱚᱪᱷᱚᱨ ᱟᱡᱟᱜ ᱚᱲᱟᱜ ᱨᱮ ᱢᱤᱫ ᱛᱮ ᱫᱚᱦᱚ ᱞᱮᱫᱮᱭᱟᱭ᱾ ᱟᱨ ᱟᱡ ᱡᱮ ᱟᱡᱟᱜ ᱢᱤᱥᱨᱟᱜ ᱠᱟᱛᱷᱟᱭ ᱨᱚᱲᱮᱜᱼᱟ, ᱮᱱᱠᱷᱟᱱ ᱟᱞᱮ ᱡᱩᱫᱤ ᱚᱱᱟ ᱞᱮ ᱥᱟᱵᱟ ᱪᱮ ᱟᱡ ᱟᱡᱟᱜ ᱚᱲᱟᱜ ᱨᱮ 8 ᱵᱚᱪᱷᱚᱨᱮ ᱫᱚᱦᱚ ᱞᱮᱫᱮᱭᱟ ᱩᱱᱤ ᱦᱤᱨᱳ ᱥᱮ ᱡᱟᱦᱟᱸᱭ ᱜᱮ, ᱩᱱᱤ ᱦᱚᱸᱭ ᱮᱴᱟᱜ ᱡᱟᱹᱛᱤ ᱠᱟᱱᱟ᱾ ᱦᱮᱸ? ᱡᱩᱫᱤ ᱟᱢ ᱩᱱᱤ 8 ᱵᱚᱪᱷᱚᱨᱮᱢ ᱫᱚᱦᱚ ᱫᱟᱲᱮᱭᱟᱫᱮᱭᱟ, ᱪᱮᱫ ᱦᱤᱥᱟᱹᱵ ᱛᱮᱢ ᱫᱚᱦᱚ ᱞᱮᱫᱮᱭᱟ? ᱱᱚᱣᱟ ᱡᱤᱱᱤᱥᱮᱢ ᱩᱠᱩ ᱞᱟᱜᱼᱟ᱾ ᱨᱟᱡᱽ ᱵᱤᱨᱩᱞᱤ, ᱟᱸᱡᱚᱢ ᱵᱤᱱ, ᱟᱸᱡᱚᱢ ᱵᱤᱱ, ᱯᱩᱨᱟᱹ ᱠᱟᱛᱷᱟ ᱟᱸᱡᱚᱢ ᱵᱤᱱ᱾ ᱦᱳᱭ, ᱨᱟᱡᱽ ᱵᱤᱨᱩᱞᱤ ᱪᱮᱫ ᱮ ᱪᱤᱠᱟᱹ ᱟᱠᱟᱜᱼᱟ? ᱢᱤᱫ ᱫᱤᱱ ᱧᱤᱫᱟᱹ ᱥᱚᱱᱤ ᱟᱡ ᱟᱭᱳᱭ ᱫᱟᱞ ᱟᱠᱟᱫ ᱫᱮᱭᱟ᱾ ᱦᱮᱸ᱾ ᱮᱦᱚᱵ ᱠᱟᱛᱷᱟ ᱱᱟᱜ ᱞᱤᱧ ᱞᱟᱹᱭ ᱟᱹᱵᱤᱱ ᱠᱟᱱᱟ᱾ ᱦᱳᱭ᱾ ᱵᱤᱪᱟᱹᱨ ᱚᱸᱰᱮ ᱠᱷᱚᱱ ᱮᱦᱚᱵ ᱟᱠᱟᱱᱟ᱾ ᱥᱚᱱᱤ ᱟᱭᱳᱭ ᱫᱟᱞ ᱞᱟᱫᱮᱭᱟ᱾ ᱮᱱᱠᱷᱟᱱ ᱥᱚᱱᱤ ᱟᱭᱳ ᱢᱚᱬᱮ ᱦᱚᱲ ᱴᱷᱮᱱ ᱱᱚᱣᱟ ᱟᱨᱫᱟᱥ ᱮ ᱫᱚᱦᱚ ᱞᱟᱜᱼᱟ ᱡᱮ ᱱᱩᱭ ᱨᱟᱡᱩ ᱚᱠᱚᱭ ᱠᱟᱱᱟᱭ, ᱤᱧᱮ ᱫᱟᱞ ᱠᱤᱫᱤᱧᱟ᱾ ᱟᱞᱮ ᱵᱤᱪᱟᱹᱨ ᱞᱮ ᱪᱟᱞᱟᱣ ᱮᱱᱟᱞᱮ, ᱫᱩᱲᱩᱵ ᱮᱱᱟᱞᱮ, ᱵᱮᱥ ᱴᱷᱤᱠ ᱞᱮ ᱜᱟᱞᱢᱟᱨᱟᱣ ᱠᱮᱜᱼᱟ᱾ ᱜᱟᱞᱢᱟᱨᱟᱣ ᱠᱮᱜᱼᱟ ᱞᱮ, ᱥᱚᱱᱤ ᱦᱚᱸᱞᱮ ᱠᱩᱞᱤ ᱠᱮᱫᱮᱭᱟ, ᱟᱡ ᱟᱭᱳ ᱦᱚᱸᱞᱮ ᱠᱩᱞᱤ ᱠᱮᱫᱮᱭᱟ᱾ ᱢᱮᱱᱠᱷᱟᱱ ᱨᱟᱡᱩ ᱞᱟᱥᱴ ᱨᱮᱞᱮ ᱠᱩᱞᱤ ᱠᱮᱫᱮᱭᱟ ᱡᱮ, ᱦᱮᱸ ᱵᱟᱹᱵᱩ, ᱮᱜᱮᱨ ᱦᱚᱸ ᱵᱟᱞᱮ ᱮᱜᱮᱨ ᱟᱠᱟᱫ ᱫᱮᱭᱟ, ᱫᱟᱞ ᱦᱚᱸ ᱵᱟᱞᱮ ᱫᱟᱞ ᱟᱠᱟᱫ ᱫᱮᱭᱟ᱾ ᱱᱚᱣᱟ ᱡᱤᱱᱤᱥ ᱞᱮ ᱠᱩᱞᱤ ᱠᱮᱫᱮᱭᱟ, ᱦᱮᱸ ᱵᱟᱹᱵᱩ, ᱟᱢ ᱫᱚ ᱚᱠᱟ ᱦᱤᱥᱟᱹᱵ ᱛᱮ ᱱᱩᱭ ᱫᱚᱢ ᱫᱟᱞ ᱠᱮᱫᱮᱭᱟ? ᱨᱟᱡᱩ ᱚᱱᱟ ᱡᱚᱵᱟᱵ ᱮ ᱮᱢᱟᱫ ᱞᱮᱭᱟ, ᱥᱚᱱᱤ ᱫᱚ ᱤᱧ ᱵᱟᱹᱦᱩ ᱠᱟᱱᱟᱭ᱾ ᱱᱚᱣᱟ ᱢᱚᱬᱮ ᱦᱚᱲ ᱥᱟᱢᱱᱟ ᱨᱮ ᱮᱠᱥᱮᱯᱴ ᱟᱠᱟᱫ ᱟᱭ ᱡᱮ ᱢᱮᱱ ᱠᱮᱜᱼᱟᱭ, ᱤᱧ ᱫᱚ ᱥᱚᱱᱤ ᱫᱚ ᱤᱧ ᱵᱟᱹᱦᱩ ᱠᱟᱱᱟᱭ᱾ ᱦᱟᱱᱟᱨ ᱵᱩᱰᱷᱤ ᱵᱷᱩᱞ ᱠᱟᱛᱮ ᱮ ᱮᱜᱮᱨ ᱧᱚᱜ ᱠᱮᱜᱼᱟ, ᱨᱟᱹᱜᱤᱧ ᱵᱩᱡᱷᱟᱹᱣ ᱠᱮᱜᱼᱟ, ᱚᱱᱟᱛᱤᱧ ᱫᱟᱞ ᱠᱮᱫᱮᱭᱟ᱾ ᱫᱟᱞ ᱠᱮᱫᱮᱭᱟᱹᱧ᱾ ᱦᱮᱸ᱾ ᱱᱚᱣᱟ ᱡᱤᱱᱤᱥ ᱞᱮ ᱢᱮᱛᱟᱭ ᱠᱟᱱᱟ, ᱴᱷᱤᱠ ᱜᱮᱭᱟ ᱵᱟᱹᱵᱩ, ᱟᱢ ᱵᱟᱹᱦᱩ ᱠᱟᱱᱟᱭ ᱛᱟᱢ᱾ ᱥᱚᱱᱤ ᱱᱚᱣᱟ ᱡᱤᱱᱤᱥ ᱟᱨᱦᱚᱸ ᱞᱮ ᱠᱩᱞᱤ ᱨᱩᱣᱟᱹᱲ ᱠᱮᱫᱮᱭᱟ᱾ ᱥᱚᱱᱤ ᱢᱮᱱ ᱠᱮᱜᱼᱟᱭ, ᱵᱟᱝ, ᱤᱧ ᱫᱚ ᱵᱟᱹᱧ ᱡᱟᱶᱟᱭ ᱟᱠᱟᱱᱟ᱾ ᱤᱧ ᱫᱚ ᱱᱩᱭ ᱫᱚ ᱟᱞᱮ ᱦᱤᱨᱳ ᱦᱤᱨᱳᱭᱤᱱ ᱦᱤᱥᱟᱹᱵ ᱛᱤᱧ ᱫᱚᱦᱚ ᱟᱠᱟᱫ ᱫᱮᱭᱟ᱾ ᱱᱚᱣᱟ ᱫᱚ ᱮᱞᱵᱟᱢ ᱠᱚᱞᱤᱧ ᱵᱮᱱᱟᱣᱟ, ᱟᱡ ᱮ ᱮᱰᱤᱴ ᱵᱟᱲᱟᱭᱟ, ᱪᱤᱠᱟᱹᱭᱟᱭ, ᱚᱱᱟ ᱦᱤᱥᱟᱹᱵ ᱛᱤᱧ ᱫᱚᱦᱚ ᱟᱠᱟᱫ ᱫᱮᱭᱟ᱾ ᱚᱱᱟ ᱥᱟᱶᱛᱮ ᱚᱸᱰᱮᱱᱤᱡ ᱢᱟᱹᱡᱷᱤ ᱵᱟᱵᱟ ᱛᱟᱹᱠᱤᱱ ᱟᱭᱢᱟ ᱠᱟᱛᱷᱟ ᱠᱤᱱ ᱞᱟᱹᱭ ᱥᱚᱫᱚᱨ ᱟᱠᱟᱫᱼᱟ᱾ ᱛᱚ ᱚᱱᱟ ᱠᱚᱞ ᱨᱮᱠᱚᱨᱰᱤᱝ ᱟᱸᱡᱚᱢ ᱞᱟᱹᱜᱤᱫ ᱛᱮ ᱱᱚᱣᱟ ᱰᱤᱥᱠᱨᱤᱯᱥᱚᱱ ᱨᱮ ᱢᱮᱱᱟᱜᱼᱟ ᱯᱟᱨᱴ 1 ᱯᱟᱨᱴ 2 ᱨᱮᱱᱟᱜ ᱠᱚᱞ ᱨᱮᱠᱚᱨᱰᱤᱝ, ᱡᱟᱦᱟᱸ ᱫᱚ ᱱᱟᱜ ᱨᱟᱵᱤᱱ ᱦᱮᱢᱵᱨᱚᱢ ᱛᱟᱹᱠᱤᱱᱟᱜ ᱭᱩᱴᱩᱵ ᱪᱮᱱᱮᱞ ᱨᱮ ᱢᱮᱱᱟᱜᱼᱟ, ᱴᱷᱤᱠ ᱜᱮᱭᱟ᱾ ᱛᱚ ᱱᱚᱰᱮ ᱰᱤᱥᱠᱨᱤᱯᱥᱚᱱ ᱨᱮᱧ ᱮᱢ ᱠᱟᱜᱼᱟ, ᱚᱸᱰᱮ ᱠᱷᱚᱱᱟᱜ ᱡᱟᱹᱨᱩᱲ ᱯᱮ ᱟᱸᱡᱚᱢ ᱛᱟᱵᱚᱱᱟ, ᱴᱷᱤᱠ ᱜᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱛᱚ ᱡᱟᱦᱟᱸ ᱠᱷᱚᱵᱚᱨ ᱠᱚᱧ ᱞᱟᱹᱭᱟᱫ ᱯᱮᱭᱟ, ᱛᱚ ᱚᱱᱟ ᱠᱚ ᱤᱫᱤ ᱠᱟᱛᱮ ᱟᱯᱮ ᱢᱚᱱᱮ ᱨᱮ ᱪᱮᱫ ᱯᱮ ᱟᱹᱭᱠᱟᱹᱣᱮᱫᱼᱟ, ᱠᱚᱢᱮᱱᱴ ᱟᱛᱮ ᱱᱤᱦᱟᱹᱛ ᱞᱟᱹᱭ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ, ᱟᱨ ᱟᱹᱰᱤ ᱟᱭᱢᱟ ᱦᱚᱲ ᱴᱷᱮᱱ ᱥᱮᱴᱮᱨᱚᱜ ᱞᱟᱹᱜᱤᱫ ᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱢᱩᱪᱟᱹᱫ ᱨᱮ ᱡᱚᱦᱟᱨ᱾